ᱢᱚᱱᱩ ᱛᱮᱦᱮᱧ ᱫᱚ ᱵᱤᱴᱤ ᱡᱩᱞᱩᱯ ᱞᱮ ᱟᱹᱜᱩ ᱟᱠᱟᱫᱮᱭᱟ, ᱱᱚᱜᱼᱚᱭ ᱯᱮ ᱧᱮᱞ ᱫᱟᱲᱮᱣᱟᱭ ᱠᱟᱱᱟ᱾ ᱦᱮᱸ, ᱛᱮᱦᱮᱧ ᱫᱚ ᱩᱵ ᱠᱚ ᱟᱹᱰᱤ ᱢᱟᱨᱟᱝ ᱢᱟᱨᱟᱝ ᱠᱟᱱ ᱛᱟᱭᱟ᱾ ᱦᱮᱸ᱾ ᱮᱵᱟᱨ ᱡᱩᱞᱩᱯ ᱦᱩᱭᱩᱜᱼᱟ᱾ ᱟᱨ ᱱᱚᱰᱮ ᱦᱟᱱᱟ ᱫᱷᱟᱣ ᱫᱚᱭ ᱨᱟᱜ ᱞᱮᱫ ᱛᱟᱦᱮᱸᱫ, ᱱᱤᱭᱟᱹ ᱫᱷᱟᱣ ᱪᱤᱠᱟᱹᱭᱟ ᱫᱮᱠᱷᱤ, ᱩᱱᱤ ᱜᱮᱵᱚᱱ ᱧᱮᱞ ᱞᱮᱜᱮ᱾ ᱪᱚᱞᱚ᱾ ᱠᱷᱮᱯᱤ᱾ ᱠᱷᱮᱯᱤ ᱠᱟᱸᱫᱤᱥ ᱱᱟ᱾ একবারে হিরো করবে, হ্যাঁ? মেলা যাবি, মেলা? ᱞᱟᱡᱟᱜ ᱠᱟᱱᱟ᱾ কাজ করবি আমার, তখন দেরি করে করছি আমি, একসাথে কেটে দে, হ্যাঁ? ᱱᱚᱰᱮ ᱢᱮᱱᱟᱜ ᱞᱤᱧᱟ, ᱦᱮᱸ? ᱟᱞᱚᱢ ᱵᱚᱛᱚᱨᱚᱜᱼᱟ᱾ ᱟᱹᱰᱤ ᱡᱩᱛ ᱵᱷᱟᱞᱚ ᱠᱚᱨᱮ ᱠᱮᱴᱮ ᱫᱮᱵᱮ᱾ ভালো করে। খুব ভালো মেয়ে ছিল। ᱯᱚᱴᱚᱢ ᱢᱮᱭᱟ, ᱟᱫᱚ ᱢᱤᱫ ᱜᱷᱟᱹᱲᱤ ᱛᱮᱜᱮ ᱦᱩᱭᱩᱜᱼᱟ᱾ ᱟᱫᱚ তোর ফেস চালিব নাকি ক্যামেরা? কিসে দিবি, এটা দিবি? ইউটিউবে। না, ᱞᱤᱵᱚ᱾ ᱚᱱᱛᱮ ᱠᱚᱭᱚᱜ ᱢᱮ ᱥᱮ᱾ ᱚᱱᱛᱮ ᱠᱚᱭᱚᱜ ᱠᱟᱜ ᱢᱮ᱾ ᱱᱚᱛᱮ ᱠᱚᱭᱚᱜ ᱠᱟᱜ ᱢᱮ᱾ তাহলে কাজ ঘর তাহলে এই বছর হবে, হবে, ফাল্গুন মাসে 10 তারিখে। ওই বড়কে তোদের দোকানিটাকে চিনতে পারা যায় না। আমি কি ব্যাপার? বলছে, যা অসুবিধা হচ্ছে, কিছু করার নাই, হয়ে যাবে, মোটামুটি পরবের পরেই হবে। না, আগে হয়ে যেত। তার আগে। হবে না, আস্তে আস্তে হবে। ᱱᱤᱛᱚᱜ ᱫᱚ ᱡᱩᱞᱩᱯ ᱪᱟᱹᱞᱩ ᱟᱠᱟᱱ ᱛᱟᱭᱟ᱾ ᱩᱵ ᱠᱟᱹᱴᱤᱡ ᱠᱟᱴᱤᱱᱟᱭ ᱠᱷᱟᱱ ᱥᱚᱭᱠᱤᱱ ᱧᱚᱜ ᱧᱮᱞᱚᱜᱼᱟᱭ᱾ ᱦᱮᱸ, ᱟᱨ ᱞᱟᱦᱟᱛᱮ ᱢᱤᱫ ᱫᱷᱟᱣ ᱱᱚᱝᱠᱟ ᱜᱮ ᱠᱟᱴᱤᱱ ᱦᱩᱭ ᱞᱮᱱᱟ, ᱦᱟᱱᱮ ᱥᱚᱦᱨᱟᱭ ᱵᱚᱸᱜᱟ ᱨᱮ᱾ ᱟᱨ ᱚᱱᱟ ᱯᱚᱨᱮ ᱫᱚ ᱟᱫᱚ ᱵᱟᱝ ᱠᱟᱴᱤᱱ ᱦᱩᱭ ᱠᱟᱱᱟ᱾ ᱱᱩᱭᱮ ᱠᱚᱭᱚᱜ ᱟᱠᱟᱫᱮᱭᱟᱭ ᱟᱨ ᱤᱧ ᱫᱚ ᱱᱚᱛᱮ ᱠᱷᱚᱱᱟᱜ ᱤᱧ ᱠᱚᱭᱚᱜ ᱟᱠᱟᱫᱮᱭᱟ᱾ ᱞᱟᱦᱟ ᱫᱚᱯᱷᱟ ᱫᱚ ᱫᱚᱢᱮ ᱨᱟᱜ ᱞᱮᱫ ᱛᱟᱦᱮᱸᱫ, ᱱᱤᱭᱟᱹ ᱫᱷᱟᱣ ᱫᱚ ᱟᱫᱚ ᱵᱟᱭ ᱨᱟᱜ ᱮᱫᱟᱭ᱾ ᱥᱟᱢᱱᱮ ᱟᱞᱮ ᱫᱚᱢᱮ ᱵᱷᱮᱜᱟᱨ ᱦᱩᱭᱩᱜᱼᱟ᱾ এদের সব থেকে ফ্যামিলি নগেন্দ্রের এদেরটা বেশি, তো বাবারটা অতটাই নাই। হ্যাঁ। বাবলুদেরটা গেদে বড় ফ্যামিলি। ওদের তো অনেক বড়। 85টা ঘর। ফকির কাকা ওটা বললো নি? ও হ্যাঁ, হ্যাঁ। অনেকগুলা। ᱠᱟᱹᱴᱤᱡ ᱦᱚᱸ ᱵᱟᱭ ᱜᱚᱱᱰᱚᱜᱳᱞ ᱫᱟᱭ᱾ ᱟᱹᱰᱤ ᱢᱚᱡᱽ ᱛᱮ ᱠᱟᱴᱤᱝ ᱴᱟᱜ ᱦᱩᱭᱩᱜ ᱠᱟᱱ ᱛᱟᱭᱟ᱾ ᱢᱟᱲᱟᱝ ᱫᱚᱯᱷᱟ ᱫᱚ ᱫᱚᱢᱮ ᱨᱟᱜ ᱞᱮᱫ ᱛᱟᱦᱮᱸᱫ, ᱱᱤᱭᱟᱹ ᱫᱷᱟᱣ ᱫᱚ ᱟᱫᱚ ᱵᱟᱭ ᱨᱟᱜ ᱫᱟᱭ᱾ ᱢᱮᱫ ᱡᱟᱹᱯᱤᱫ ᱠᱟᱛᱟᱢ, ᱢᱮᱫ ᱡᱟᱹᱯᱤᱫ ᱠᱟᱛᱟᱢ, ᱦᱮᱸ᱾ ᱱᱚᱜᱼᱚᱭ ᱛᱚ ᱦᱩᱭ ᱜᱚᱫ ᱱᱟ᱾ ᱟᱨ ᱠᱟᱹᱴᱤᱡ᱾ ᱵᱷᱟᱜᱮ ᱠᱩᱲᱤ ᱜᱤᱫᱽᱨᱟᱹ ᱠᱟᱱᱟ᱾ আমার টার্গেট এটা একটা কারণে হয়েছে, এদের বাবলুতে যেটা মরেছে না, ওটা কিছু কেস আছে, এছাড়া কিছু না। কারণ তুমি বলো না, একটা ফ্যামিলিতে 11 দিনের মধ্যে আরেকজন মরেছে, মানে এটার মধ্যে কিছু রহস্য খেলবেই। ইউটিউবের চ্যানেল করা ভালো, কিন্তু কি বলতো, এটা ফলোয়ার যদি বেশি হয়, তাহলে ইয়ে আছে। ইউটিউবে একটা লোক না, এরকম ইউটিউব চালিয়ে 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 ভালোই পয়সা কামায়, কিন্তু ফলোয়ারটা বেশি রাখতে হবে। ᱟᱢ ᱦᱚᱸ ᱠᱟᱹᱴᱤᱡ ᱞᱟᱹᱭᱟᱜ ᱢᱮ ᱡᱟᱦᱟᱱᱟᱜ ᱜᱮ᱾ ᱦᱮᱸ? ᱞᱟᱹᱭᱟᱜ ᱢᱮ ᱢᱟ᱾ প্রত্যেক দিন ভিডিও দিতে হবে, প্রত্যেক দিনই দিতে হবে, যা হোক দিতে হবে। ᱤᱧᱟᱹᱜ ᱦᱚᱸ ᱟᱹᱰᱤ ᱢᱟᱨᱟᱝ ᱢᱟᱨᱟᱝ ᱩᱵ ᱠᱚ ᱦᱟᱨᱟ ᱟᱠᱟᱱᱟ, ᱛᱚ ᱟᱞᱮᱭᱟᱜ ᱫᱚ ᱚᱲᱟᱜ ᱨᱮᱱᱟᱜ ᱢᱤᱫᱴᱟᱝ ᱠᱟᱹᱢᱤ ᱢᱮᱱᱟᱜ ᱠᱷᱟᱹᱛᱤᱨ ᱵᱟᱝ ᱤᱭᱟᱹ ᱦᱩᱭᱩᱜ ᱠᱟᱱᱟ, ᱵᱟᱝ ᱠᱟᱴᱤᱱ ᱦᱩᱭᱩᱜ ᱠᱟᱱᱟ᱾ ᱱᱚᱣᱟ ᱥᱩᱨ ᱫᱤᱱ ᱨᱮᱜᱮ ᱦᱟᱸᱜ ᱠᱟᱹᱢᱤ ᱠᱚᱫᱚ ᱥᱟᱵ ᱵᱟᱲᱟ ᱦᱩᱭᱩᱜᱼᱟ, ᱚᱱᱟ ᱠᱷᱟᱹᱛᱤᱨ ᱜᱮ ᱵᱟᱝ ᱤᱭᱟᱹ ᱦᱩᱭ ᱠᱟᱱᱟ᱾ অমরাবতী, সেই যে ডাঙাটায় মেলা হয়, ডাঙাটায়? না, ওর আগে। ডাঙ্গার থানে না। ডাঙ্গা থেকে একটু যেতে হবে। আর বছর করে দিত ওর বড় বাবা। না, আমাদের সেই বছরই শোধ করা হতো। তো সেই বছরই তো চব্য হলো। মারা গেল। তারপরে এবছর আর এই বছরও টার্গেট ছিল, কি করবে, যেটা না হবার হয়ে গেল। মানুষের কিচ্ছু দাম নেই, যতই বলুন। এখনকার মানুষ নেশাটা ইয়ে করেছে না, নেশায় শেষ করে দেয় মানুষকে কিছু লোককে। অনেকে নেশা করে, তোমাদেরটা তো মোটামুটি ওটা অনেক দিন থেকে শরীরটা খারাপ। খারাপ, তারপর বয়সটাও অনেক হয়ে গেছে। দেখেছি আমি সেবারে যাওয়ার গেছি, যে একটা ভালো ডাক্তার দেখানো, সব হসপস করছে, হ্যাঁ। সাঁই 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 করছে যেমন এইটা। কফটা ভিতরে বসে গেছিল না। ᱠᱟᱴᱤᱱ ᱠᱚᱫᱚ ᱯᱨᱟᱭ ᱦᱩᱭ ᱦᱮᱡ ᱜᱚᱫ ᱠᱟᱱ ᱛᱟᱭᱟ, ᱟᱨ ᱠᱟᱹᱴᱤᱡ ᱵᱟᱹᱠᱤ ᱢᱮᱱᱟᱜᱼᱟ᱾ ᱧᱮᱞ ᱠᱟᱱᱟ, ᱧᱮᱞ ᱠᱟᱱᱟ᱾ ᱧᱮᱞ ᱠᱟᱱᱟ ᱠᱟᱸᱰᱮ, দুই সান্তার। না, আগের বারে কেঁদেছিল অনেক। বলা যাবে না। চেনার মন বৃন্দাবন, তারপরে চেনার মন বৃন্দাবন। ওরা কখন কি করবো কেউ জানে না। এখন আজ ঠিক আছে। ᱵᱩᱡᱽ ᱫᱟᱢ, ᱫᱤᱠᱩ ᱠᱟᱛᱷᱟᱢ ᱵᱩᱡᱽ ᱮᱫᱟ? ᱦᱮᱸ? ᱦᱟᱯᱮ ᱟᱨ ᱠᱟᱹᱴᱤᱡ, ᱦᱟᱯᱮ᱾ ᱟᱨ ᱠᱟᱹᱴᱤᱡ, ᱟᱨ ᱠᱟᱹᱴᱤᱡ᱾ ᱦᱩᱭ ᱜᱚᱫ ᱟᱠᱟᱱᱟ᱾ ᱦᱟᱯᱮ, ᱫᱩᱲᱩᱵ ᱛᱷᱤᱨ ᱠᱚᱜ ᱢᱮ, ᱫᱩᱲᱩᱵ ᱠᱚᱜ ᱢᱮ, ᱢᱟ ᱦᱟᱯᱮ, ᱤᱭᱟᱹᱭ ᱛᱟᱢᱟᱭ ᱠᱟᱹᱴᱤᱡ᱾ ᱦᱮᱸ᱾ ᱦᱮᱸ᱾ ᱮᱠᱵᱟᱨᱮ ᱠᱟᱹᱢᱤ ᱫᱚ ᱯᱨᱟᱭ ᱢᱩᱪᱟᱹᱫ ᱦᱮᱡ ᱜᱚᱫ ᱠᱟᱱᱟ, ᱟᱨ ᱠᱟᱹᱴᱤᱡ ᱵᱟᱹᱠᱤ ᱢᱮᱱᱟᱜ ᱛᱟᱭᱟ᱾ ᱦᱮᱸ, ᱟᱨ ᱱᱩᱭ ᱱᱚᱣᱟ ᱫᱷᱟᱨᱮ ᱛᱤᱸᱜᱩ ᱟᱠᱟᱱᱟᱭ᱾ ᱱᱚᱛᱮ ᱠᱟᱹᱴᱤᱡ ᱠᱚᱭᱚᱜ ᱢᱮ, ᱨᱟᱹᱜᱤ ᱨᱟᱹᱜᱤ ᱠᱚᱭᱚᱜ ᱟᱠᱟᱫᱟᱭ᱾ ᱱᱤᱛᱚᱜ ᱫᱚ ᱦᱩᱭ ᱟᱠᱟᱱ ᱛᱟᱭᱟ, ᱱᱚᱛᱮ ᱠᱚᱭᱚᱜ ᱢᱮ᱾ ᱦᱳᱭ᱾ দেখ, দেখ। ᱪᱮᱫᱠᱟᱢ ᱧᱮᱞᱚᱜ ᱠᱟᱱᱟ? ᱟᱨᱥᱤ ᱫᱮᱠ᱾ ᱪᱮᱫᱠᱟᱢ ᱧᱮᱞᱚᱜ ᱠᱟᱱᱟ? ᱦᱮᱸ? ᱴᱷᱤᱠ ᱜᱮᱭᱟ, ᱦᱮᱸ? ᱦᱮᱸ, ᱴᱷᱤᱠ ᱜᱮᱭᱟ? ᱦᱮᱸ᱾ ᱡᱚᱢ, ᱡᱚᱢ ᱠᱟᱱᱟ, ᱡᱚᱢ᱾ ᱦᱮᱸ? ᱫᱟᱠᱟ? ᱦᱮᱸ? ᱫᱟᱠᱟ ᱡᱚᱢ᱾ ᱯᱩᱨᱟᱹ ᱠᱷᱮᱯᱤ ᱠᱷᱮᱯᱤ᱾ ᱞᱟᱸᱫᱟᱭ ᱢᱮ ᱢᱟᱥᱮ᱾ ᱫᱮᱠ, ᱫᱮᱠ, ᱴᱷᱤᱠ ᱜᱮᱭᱟ, ᱫᱮᱠ, ᱢᱳᱵᱟᱭᱤᱞ ᱨᱮ ᱫᱮᱠ᱾ ᱢᱳᱵᱟᱭᱤᱞ ᱨᱮ, ᱢᱳᱵᱟᱭᱤᱞ, ᱱᱚᱛᱮ, ᱢᱳᱵᱟᱭᱤᱞ᱾ ᱱᱚᱛᱮ ᱠᱚᱭᱚᱜ ᱢᱮ᱾ ᱦᱮᱸ, ᱢᱟᱥᱮ᱾ ᱱᱚᱛᱮ᱾ ᱱᱤᱛᱚᱜ ᱯᱚᱭᱥᱟ ᱟᱹᱜᱩᱣᱟᱭ ᱢᱮ᱾ ᱱᱚᱜᱼᱚᱭ ᱯᱷᱟᱨᱪᱟ ᱯᱷᱟᱹᱨᱪᱤ ᱦᱩᱭᱮᱱᱟᱭ, ᱠᱟᱴᱤᱱ ᱠᱚ ᱵᱮᱥ ᱪᱮᱦᱨᱟ ᱜᱮ ᱦᱩᱭᱮᱱ ᱛᱟᱭᱟ᱾ ᱢᱟᱥᱮ ᱱᱚᱛᱮ ᱠᱚᱭᱚᱜ ᱢᱮ, ᱱᱚᱛᱮ᱾ ᱦᱮᱸ, ᱱᱚᱜᱼᱚᱭ ᱠᱟᱴᱤᱱ ᱠᱚ ᱦᱩᱭᱮᱱ ᱛᱟᱭᱟ᱾ ᱟᱹᱰᱤ, ᱱᱚᱛᱮ ᱠᱚᱭᱚᱜ ᱢᱮ, ᱱᱚᱛᱮ, ᱱᱚᱛᱮ, ᱤᱧ ᱥᱮᱫ ᱠᱚᱭᱚᱜ ᱢᱮ, ᱤᱧ ᱥᱮᱫ, ᱤᱧ ᱥᱮᱫ᱾ ᱟᱹᱰᱤ ᱵᱷᱟᱜᱮ ᱧᱚᱜ ᱦᱩᱭ ᱟᱠᱟᱱ ᱛᱟᱢᱟ᱾ ᱱᱩᱭᱟᱜ ᱠᱟᱹᱢᱤ ᱫᱚ ᱦᱩᱭᱮᱱ ᱛᱟᱭᱟ, ᱱᱩᱭ ᱠᱟᱴᱤᱱ ᱜᱮᱞᱤᱧ ᱟᱹᱜᱩ ᱞᱮᱫᱮ ᱛᱟᱦᱮᱸᱫ᱾ ᱦᱮᱸ, ᱚᱱᱟ ᱠᱚ ᱠᱟᱹᱢᱤ ᱯᱩᱨᱟᱹᱣᱮᱱ ᱛᱟᱭᱟ᱾ ᱛᱚ ᱚᱲᱟᱜ ᱛᱮᱞᱮ ᱨᱩᱣᱟᱹᱲ ᱪᱟᱞᱟᱜ ᱠᱟᱱᱟ᱾